ᱱᱚᱣᱟ ᱫᱚ ᱮᱠᱮᱱ ᱵᱷᱟᱨᱚᱛ ᱵᱚᱨᱥᱚ ᱥᱮ ᱯᱚᱥᱪᱤᱢ ᱵᱟᱝᱞᱟ, ᱡᱷᱟᱲᱠᱷᱚᱸᱰ, ᱩᱲᱤᱥᱥᱟ ᱨᱮᱜᱮ ᱵᱚᱱ ᱢᱟᱱᱟᱣ ᱮᱫᱟ᱾ ᱟᱵᱚ ᱵᱷᱟᱨᱚᱛ ᱵᱚᱨᱥᱚ ᱞᱮᱠᱟ ᱟᱨᱚ 184ᱴᱤ ᱫᱤᱥᱚᱢ ᱠᱚ ᱱᱚᱣᱟ ᱦᱩᱞ ᱢᱟᱦᱟ ᱠᱚ ᱢᱟᱱᱟᱣ ᱮᱫᱟ᱾ ᱱᱚᱣᱟ ᱤᱫᱤ ᱠᱟᱛᱮ ᱦᱤᱥᱟᱹᱵ ᱞᱮᱠᱷᱟᱱ ᱡᱟᱦᱟᱸᱭ ᱠᱚ ᱚᱱᱟᱨᱮ ᱡᱤᱣᱤ ᱠᱚ ᱟᱞᱟᱭ ᱟᱠᱟᱫᱟ, ᱥᱟᱹᱨᱤᱜᱮ ᱢᱤᱫᱴᱤᱡ ᱜᱚᱨᱚᱵᱽ ᱨᱮᱱᱟᱜ ᱠᱟᱛᱷᱟ ᱜᱮ ᱠᱟᱱᱟ᱾ ᱟᱨ ᱟᱵᱚ ᱡᱮ ᱩᱱᱠᱩ ᱨᱮᱱ ᱯᱚᱯᱚᱝᱲᱟ ᱠᱟᱱᱟ ᱵᱚᱱ, ᱚᱱᱟ ᱫᱚ ᱟᱨᱦᱚᱸ ᱢᱤᱫᱴᱟᱝ ᱜᱚᱨᱚᱵᱽ ᱨᱮᱭᱟᱜ ᱠᱟᱛᱷᱟ ᱠᱟᱱᱟ᱾ ᱚᱱᱟ ᱥᱟᱶ ᱥᱟᱶᱛᱮ ᱳᱭᱛᱤᱦᱟᱥᱤᱠ ᱠᱚ ᱱᱚᱣᱟ ᱦᱚᱸᱠᱚ ᱞᱟᱹᱭ ᱮᱫᱟ ᱡᱮ ᱥᱟᱱᱛᱟᱲ ᱦᱩᱞ ᱨᱮ ᱡᱟᱦᱟᱸ ᱛᱤᱱᱟᱹᱜ ᱛᱤᱨᱞᱟᱹ ᱠᱚ ᱱᱚᱣᱟ ᱨᱮᱠᱚ ᱚᱝᱥᱚᱜᱨᱚᱦᱚᱱ ᱞᱮᱫᱟ, ᱯᱨᱤᱛᱷᱤᱵᱤ ᱨᱮᱱᱟᱜ ᱪᱮᱫ ᱡᱩᱫᱽᱫᱷᱚ ᱨᱮᱦᱚᱸ ᱱᱩᱱᱟᱹᱜ ᱢᱟᱱᱮ ᱛᱤᱨᱞᱟᱹ ᱠᱚᱣᱟᱜ ᱚᱝᱥᱚᱜᱨᱚᱦᱚᱱ ᱵᱟᱝ ᱛᱟᱦᱮᱸ ᱠᱟᱱᱟ᱾ ᱮᱢᱚᱱ ᱠᱤ ᱥᱟᱱᱛᱟᱲ ᱡᱟᱦᱟᱸ ᱛᱤᱱᱟᱹᱜ ᱠᱚ ᱜᱚᱡ ᱦᱚᱪᱚ ᱟᱠᱟᱱᱟ, ᱜᱚᱴᱟ ᱵᱷᱟᱨᱚᱛ ᱨᱮᱱᱟᱜ ᱥᱟᱫᱷᱤᱱᱚᱛᱟ ᱡᱩᱫᱽᱫᱷᱚ ᱨᱮ ᱚᱱᱟ ᱨᱮᱱ ᱚᱨᱫᱷᱮᱠ ᱦᱚᱸ ᱮᱴᱟᱜ ᱠᱚ ᱵᱟᱠᱚ ᱜᱚᱡ ᱦᱚᱪᱚ ᱟᱠᱟᱱᱟ᱾ ᱢᱮᱱ ᱜᱟᱱᱚᱜᱼᱟ, ᱳᱭᱛᱤᱦᱟᱥᱤᱠ ᱠᱚᱣᱟᱜ ᱠᱟᱛᱷᱟ ᱞᱮᱠᱟᱛᱮ, ᱥᱩᱫᱷᱩ ᱟᱵᱚ ᱱᱚᱣᱟ ᱥᱟᱱᱛᱟᱲ ᱵᱤᱫᱽᱫᱨᱳᱦᱚ ᱫᱚ ᱮᱠᱷᱮᱱ ᱥᱟᱱᱛᱟᱲ ᱠᱚᱣᱟᱜ ᱵᱤᱫᱽᱫᱨᱳᱦᱚ ᱫᱚ ᱵᱟᱝ ᱛᱟᱦᱮᱸ ᱠᱟᱱᱟ᱾ ᱱᱚᱣᱟ ᱫᱚ ᱛᱟᱦᱮᱸ ᱠᱟᱱᱟ ᱥᱟᱫᱷᱤᱱᱚᱛᱟ ᱨᱮᱱᱟᱜ ᱯᱨᱚᱛᱷᱚᱢ ᱵᱤᱫᱽᱫᱨᱳᱦᱚ᱾ ᱚᱱᱟ ᱥᱟᱶ ᱥᱟᱶᱛᱮ ᱱᱚᱣᱟ ᱫᱚ ᱥᱟᱫᱷᱤᱱᱚᱛᱟ ᱨᱮᱱᱟᱜ ᱯᱨᱚᱛᱷᱚᱢ ᱵᱤᱫᱽᱫᱨᱳᱦᱚ ᱥᱩᱢᱩᱝ ᱦᱚᱸ ᱵᱟᱝ ᱛᱟᱦᱮᱸ ᱠᱟᱱᱟ᱾ ᱯᱨᱚᱛᱷᱚᱢ ᱛᱟᱦᱮᱸ ᱠᱟᱱᱟ ᱟᱵᱚᱣᱟᱜ ᱡᱚᱢᱤ ᱨᱚᱠᱠᱷᱟ ᱨᱮᱭᱟᱜ ᱟᱱᱫᱳᱞᱚᱱ ᱟᱨ ᱛᱤᱨᱞᱟᱹ ᱠᱚᱣᱟᱜ ᱥᱚᱨᱚᱢ ᱫᱷᱚᱨᱚᱢ ᱵᱟᱧᱪᱟᱣ ᱨᱮᱭᱟᱜ ᱟᱱᱫᱳᱞᱚᱱ᱾ ᱳᱭᱛᱤᱦᱟᱥᱤᱠ ᱨᱚᱢᱮᱥ ᱪᱚᱱᱫᱨᱚ ᱢᱚᱡᱩᱢᱫᱟᱨᱟᱜ ᱠᱟᱛᱷᱟ ᱞᱮᱠᱟᱛᱮ ᱩᱱᱤ ᱫᱚᱭ ᱞᱟᱹᱭ ᱮᱫᱟ, ᱥᱟᱹᱨᱤ ᱥᱟᱹᱨᱤ ᱜᱮ ᱡᱩᱫᱤ ᱱᱤᱨᱚᱯᱮᱠᱠᱷᱚ ᱵᱚᱱ ᱵᱤᱪᱟᱹᱨ ᱠᱮᱭᱟ, ᱛᱟᱦᱞᱮ ᱥᱟᱫᱷᱤᱱᱚᱛᱟ ᱨᱮᱱᱟᱜ ᱯᱨᱚᱛᱷᱚᱢ ᱡᱩᱫᱽᱫᱷᱚ ᱜᱮ ᱦᱩᱭᱩᱜ ᱠᱟᱱᱟ, ᱥᱮ ᱯᱨᱚᱛᱷᱚᱢ ᱵᱤᱫᱽᱫᱨᱳᱦᱚ ᱜᱮ ᱦᱩᱭᱩᱜ ᱠᱟᱱᱟ ᱥᱟᱶᱛᱟᱞ ᱵᱤᱫᱽᱫᱨᱳᱦᱚ᱾ ᱟᱫᱚ ᱛᱮᱦᱮᱧᱟᱜ ᱫᱤᱱ ᱨᱮ ᱟᱵᱚᱨᱮᱱ ᱡᱟᱦᱟᱸᱭ ᱪᱟᱪᱞᱟᱣᱤᱡ ᱜᱚᱢᱠᱮ, ᱡᱟᱦᱟᱸᱭ ᱮ ᱞᱟᱹᱭ ᱮᱫᱟ ᱡᱮ ᱛᱮᱦᱮᱧᱟᱜ ᱯᱨᱟᱥᱚᱝᱜᱤᱠᱚᱛᱟ, 171 ᱵᱚᱪᱷᱚᱨ ᱞᱟᱦᱟᱨᱮ ᱱᱚᱣᱟ ᱦᱩᱭ ᱠᱟᱱᱟ, ᱛᱮᱦᱮᱧ ᱟᱵᱚ ᱪᱮᱫᱟᱜ ᱵᱚᱱ ᱢᱟᱱᱟᱣᱟ? ᱟᱫᱚ ᱱᱚᱣᱟ ᱨᱮᱱᱟᱜ ᱯᱨᱟᱥᱚᱝᱜᱤᱠᱚᱛᱟ ᱵᱤᱪᱟᱹᱨ ᱥᱮ ᱜᱚᱞᱯᱷᱚ ᱞᱮᱠᱷᱟᱱ ᱱᱚᱣᱟ ᱫᱚ ᱟᱹᱰᱤ ᱢᱟᱨᱟᱝ ᱜᱚᱞᱯᱷᱚ ᱠᱟᱱᱟ᱾ ᱩᱱᱠᱩ ᱪᱮᱫᱟᱜ ᱠᱚ ᱞᱟᱹᱲᱦᱟᱹᱭ ᱞᱮᱫᱟ ᱟᱨ ᱪᱮᱫᱟᱜ ᱠᱚ ᱯᱷᱮᱞ ᱠᱮᱫᱟ, ᱱᱚᱜᱼᱚ ᱱᱟ ᱠᱟᱛᱷᱟ ᱛᱩᱞᱟᱹ ᱡᱚᱠᱷᱟ ᱞᱮᱠᱷᱟᱱ ᱜᱮ ᱚᱱᱟ ᱨᱮᱭᱟᱜ ᱩᱛᱛᱚᱨ ᱫᱚ ᱧᱟᱢᱚᱜᱼᱟ᱾ ᱩᱱᱠᱩ ᱠᱚ ᱞᱟᱹᱲᱦᱟᱹᱭ ᱞᱮᱫᱟ ᱡᱚᱠᱷᱚᱱ ᱥᱟᱱᱛᱟᱲ ᱪᱮᱛᱟᱱ ᱠᱚ ᱱᱟᱦᱟᱪᱟᱨ ᱞᱮᱱᱟ, ᱟᱵᱚᱣᱟᱜ ᱡᱚᱢᱤ ᱡᱟᱭᱜᱟ ᱠᱚ ᱦᱟᱛᱟᱣ ᱠᱮᱫ ᱛᱟᱵᱚᱱᱟ, ᱛᱤᱨᱞᱟᱹ ᱪᱮᱛᱟᱱ ᱱᱟᱦᱟᱪᱟᱨ ᱠᱚ ᱪᱟᱞᱟᱣ ᱠᱮᱫᱟ᱾ ᱩᱱ ᱥᱚᱢᱚᱭ ᱡᱚᱛᱚ ᱦᱚᱲ ᱠᱚ ᱡᱩᱢᱤᱫ ᱞᱮᱱᱛᱮ ᱚᱱᱟ ᱠᱚ ᱞᱟᱹᱲᱦᱟᱹᱭ ᱞᱮᱫᱟ᱾ ᱡᱟᱭᱦᱳᱠ, ᱫᱟᱲᱮ ᱫᱚ ᱵᱟᱠᱚ ᱫᱟᱲᱮ ᱞᱮᱱ ᱨᱮᱦᱚᱸ, ᱡᱮᱢᱚᱱ ᱦᱟᱱᱮ ᱱᱮᱯᱳᱞᱤᱭᱟᱱ ᱵᱳᱱᱟᱯᱟᱨᱴ ᱡᱮᱢᱚᱱ ᱤᱭᱩᱨᱳᱯ ᱨᱮᱱ ᱦᱚᱲ ᱠᱚ ᱦᱟᱨᱟᱣ ᱞᱮᱫᱮᱭᱟ, ᱩᱱ ᱥᱚᱢᱚᱭ ᱠᱚ ᱵᱩᱡᱽ ᱠᱮᱫᱟ ᱡᱮ ᱩᱱᱤ ᱫᱚ ᱚᱯᱚᱨᱟᱡᱮᱭᱚ ᱡᱚᱛᱚ ᱦᱚᱲ ᱠᱚ ᱢᱮᱱᱮᱫ ᱛᱟᱦᱮᱱ ᱨᱮᱦᱚᱸ ᱩᱱᱤ ᱦᱚᱸ ᱦᱟᱨᱟᱣ ᱜᱟᱱᱚᱜᱼᱟ᱾ ᱚᱱᱠᱟ ᱞᱮᱠᱟᱛᱮ ᱟᱵᱚᱨᱮᱱ ᱥᱟᱱᱛᱟᱲ ᱠᱚᱫᱚ ᱤᱝᱨᱮᱡᱽ ᱠᱚ ᱵᱟᱠᱚ ᱞᱟᱜᱟ ᱫᱟᱲᱮᱭᱟᱫ ᱠᱚ ᱛᱟᱦᱮᱸ ᱨᱮᱦᱚᱸ, ᱮᱴᱟᱜ ᱠᱚᱠᱚ ᱵᱩᱡᱽ ᱠᱮᱫᱟ ᱡᱮ ᱤᱝᱨᱮᱡᱽ ᱦᱚᱸ ᱦᱟᱨᱟᱣ ᱜᱟᱱᱚᱜᱼᱟ, ᱡᱮᱦᱮᱛᱩ ᱥᱟᱱᱛᱟᱲ ᱩᱱᱠᱩ ᱥᱟᱶ ᱠᱚ ᱞᱟᱹᱲᱦᱟᱹᱭ ᱫᱟᱲᱮᱭᱟᱫᱟ, ᱛᱟᱨ ᱢᱟᱱᱮ ᱡᱚᱛᱚ ᱦᱚᱲ ᱜᱮᱵᱚᱱ ᱞᱟᱹᱲᱦᱟᱹᱭ ᱫᱟᱲᱮᱭᱟᱜᱼᱟ᱾ ᱚᱸᱰᱮ ᱠᱷᱚᱱ ᱢᱤᱫᱴᱮᱱ ᱫᱟᱲᱮ ᱠᱚ ᱧᱟᱢ ᱞᱮᱫᱟ᱾ ᱟᱫᱚ ᱩᱱᱠᱩ ᱡᱟᱦᱟᱸ ᱫᱩᱠ ᱵᱤᱯᱚᱫ ᱥᱮ ᱚᱥᱩᱵᱤᱫᱷᱟ ᱠᱷᱟᱹᱛᱤᱨ ᱠᱚ ᱞᱟᱹᱲᱦᱟᱹᱭ ᱞᱮᱫᱟ, ᱛᱮᱦᱮᱧ ᱡᱮ ᱚᱱᱠᱟᱱᱟᱜ ᱚᱥᱩᱵᱤᱫᱷᱟ ᱵᱟᱹᱱᱩᱜᱼᱟ, ᱚᱱᱟ ᱫᱚ ᱟᱵᱚᱨᱮᱱ ᱡᱟᱦᱟᱸᱭ ᱯᱟᱢᱯᱞᱮᱴ ᱮ ᱚᱞ ᱠᱟᱫᱟ, ᱩᱱᱤ ᱚᱱᱟ ᱨᱮᱭ ᱚᱞ ᱟᱠᱟᱫ ᱛᱟᱵᱚᱱ ᱜᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱥᱩᱫᱷᱩ ᱟᱵᱚᱣᱟᱜ ᱫᱨᱤᱥᱴᱤᱵᱷᱚᱝᱜᱤ ᱠᱟᱹᱴᱤᱡ ᱵᱚᱱ ᱯᱟᱞᱴᱟᱣ ᱞᱮᱠᱷᱟᱡ ᱜᱮ ᱚᱱᱟ ᱟᱱᱟᱴ ᱫᱚ ᱱᱤᱛ ᱦᱚᱸ ᱧᱮᱞᱚᱜ ᱠᱟᱱ ᱜᱮᱭᱟ᱾ ᱟᱵᱚᱣᱟᱜ ᱥᱟᱶᱛᱟ ᱨᱮ ᱧᱮᱞᱚᱜ ᱠᱟᱱᱟ, ᱟᱵᱚᱣᱟᱜ ᱥᱮᱪᱮᱫ ᱨᱮ ᱧᱮᱞᱚᱜ ᱠᱟᱱᱟ, ᱟᱨ ᱡᱚᱛᱚ ᱨᱮᱜᱮ ᱧᱮᱞᱚᱜ ᱠᱟᱱᱟ᱾ ᱟᱫᱚ ᱛᱮᱦᱮᱧᱟᱜ ᱫᱤᱱ ᱨᱮ ᱡᱟᱦᱟᱸ ᱟᱵᱚᱣᱟᱜ ᱜᱷᱟᱴᱛᱤ, ᱚᱱᱟ ᱠᱚᱫᱚ ᱚᱞ ᱯᱟᱲᱦᱟᱣ, ᱟᱵᱚᱣᱟᱜ ᱦᱚᱲᱢᱚ, ᱟᱵᱚᱣᱟᱜ ᱟᱸᱫᱷᱟ ᱯᱟᱹᱛᱭᱟᱹᱣ, ᱱᱚᱣᱟ ᱠᱚ ᱡᱩᱫᱤ ᱵᱟᱹᱭ ᱵᱟᱹᱭ ᱛᱮᱵᱚᱱ ᱥᱟᱦᱟ ᱫᱟᱲᱮᱭᱟᱜᱼᱟ, ᱛᱟᱦᱚᱞᱮ ᱠᱷᱟᱱ ᱜᱮ ᱛᱮᱦᱮᱧᱟᱜ ᱫᱤᱱ ᱨᱮ ᱡᱟᱦᱟᱸ ᱞᱟᱹᱲᱦᱟᱹᱭ ᱨᱮᱱᱟᱜ ᱯᱨᱟᱥᱚᱝᱜᱤᱠᱚᱛᱟ, ᱚᱱᱟ ᱨᱮ ᱟᱵᱚ ᱡᱤᱛᱠᱟᱹᱨ ᱫᱟᱲᱮᱭᱟᱜᱼᱟ ᱵᱚᱱ, ᱱᱚᱣᱟ ᱤᱧᱟᱹᱜ ᱟᱥᱟ ᱵᱷᱚᱨᱥᱟ ᱟᱨ ᱯᱟᱹᱛᱭᱟᱹᱣ ᱫᱚ ᱜᱟᱹᱦᱤᱨ ᱛᱮᱫ ᱜᱮ ᱢᱮᱱᱟᱜᱼᱟ᱾ ᱪᱮᱫᱟᱜ ᱥᱮ ᱱᱚᱜᱼᱚᱭ ᱱᱚᱰᱮ ᱜᱚᱢᱠᱮ ᱢᱮᱱᱟᱭᱟ, ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱦᱚᱥᱚᱵᱷᱟᱯᱚᱛᱤ ᱜᱚᱢᱠᱮ, ᱱᱩᱠᱩ ᱟᱹᱰᱤ ᱡᱳᱨ ᱠᱚ ᱟᱱᱫᱳᱞᱚᱱᱮᱫ ᱛᱟᱵᱚᱱᱟ᱾ ᱛᱮᱦᱮᱧᱟᱜ ᱫᱤᱱ ᱨᱮ ᱱᱚᱣᱟ ᱫᱚᱨᱠᱟᱨ ᱠᱟᱱᱟ᱾ ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱱᱤᱛᱚᱜ ᱮᱴᱟᱜ ᱠᱚ ᱟᱨᱚ ᱟᱹᱫᱤᱵᱟᱹᱥᱤ ᱞᱟᱹᱜᱤᱫ ᱠᱚ ᱢᱮᱞᱮ ᱢᱮᱞᱮᱜ ᱠᱟᱱᱟ, ᱱᱚᱣᱟ ᱢᱟ ᱢᱮᱱᱟᱜ ᱜᱮ᱾ ᱩᱠᱩ ᱩᱠᱩ ᱛᱮ ᱟᱨᱚ ᱟᱹᱰᱤ ᱫᱤᱱ ᱠᱷᱚᱱ ᱠᱚ ᱟᱹᱫᱤᱵᱟᱹᱥᱤ ᱵᱚᱞᱚ ᱟᱠᱟᱱ ᱛᱮ ᱟᱵᱚᱣᱟᱜ ᱵᱟᱠᱷᱨᱟ ᱡᱩᱲᱩ ᱨᱮ ᱵᱷᱟᱜᱽ ᱠᱚ ᱵᱟᱹᱭᱥᱟᱹᱣ ᱟᱠᱟᱫᱟ᱾ ᱱᱚᱣᱟ ᱨᱮ ᱩᱱᱠᱩ ᱠᱚ ᱞᱟᱹᱲᱦᱟᱹᱭ ᱠᱟᱱ ᱛᱟᱵᱚᱱᱟ᱾ ᱢᱮᱱᱠᱷᱟᱱ ᱱᱚᱰᱮᱱᱟᱜ ᱡᱩᱫᱤ ᱪᱮᱫᱟᱜ ᱠᱚ ᱵᱚᱞᱚᱭᱮᱱᱟ, ᱱᱚᱣᱟ ᱡᱩᱫᱤ ᱩᱛᱛᱚᱨ ᱵᱚᱱ ᱯᱟᱸᱡᱟᱭᱟ, ᱥᱟᱨᱴᱤᱯᱷᱤᱠᱮᱴ ᱫᱚ ᱤᱥᱩᱜ ᱠᱟᱱᱟ SDO office ᱠᱷᱚᱱ᱾ ᱟᱫᱚ ᱟᱵᱚᱨᱮᱱ SDO ᱢᱟᱛᱚ ᱢᱤᱫᱴᱮᱱ ᱦᱚᱸ ᱵᱟᱹᱱᱩᱜ ᱠᱚᱣᱟ᱾ ᱟᱫᱚ ᱫᱩᱲᱩᱵ ᱟᱠᱟᱱᱟ ᱠᱚ ᱛᱚ ᱮᱴᱟᱜ ᱦᱚᱲ᱾ ᱟᱫᱚ ᱛᱟᱦᱚᱞᱮ ᱟᱵᱚ SDO ᱵᱮᱱᱟᱣ ᱠᱚ ᱞᱟᱜᱟᱣ ᱵᱚᱱ᱾ ᱢᱤᱫᱴᱤᱡ ᱡᱮᱞᱟᱭ ᱪᱟᱞᱟᱣ ᱮᱫᱟ DM, ᱟᱵᱚᱨᱮᱱ ᱢᱟᱛᱚ ᱢᱤᱫᱴᱟᱝ ᱦᱚᱸ ᱵᱟᱹᱱᱩᱜ ᱠᱚᱣᱟ᱾ ᱛᱟᱦᱚᱞᱮ ᱟᱵᱚ DM ᱵᱮᱱᱟᱣ ᱞᱟᱜᱟᱣ ᱵᱚᱱᱟ, ᱟᱵᱚᱨᱮᱱ ᱰᱟᱠᱛᱟᱨ ᱵᱮᱱᱟᱣ ᱞᱟᱜᱟᱜᱼᱟ, BDO ᱵᱮᱱᱟᱣ ᱞᱟᱜᱟᱜᱼᱟ᱾ ᱟᱫᱚ ᱱᱚᱣᱟ ᱠᱚ ᱵᱮᱱᱟᱣ ᱞᱟᱹᱜᱤᱫ ᱛᱮ ᱡᱟᱦᱟᱸ ᱨᱮ ᱡᱚᱛᱚ ᱠᱷᱚᱱ ᱡᱟᱦᱟᱸᱭᱟᱜ ᱰᱷᱮᱨ ᱫᱟᱭᱤᱛᱛᱚ, ᱩᱱᱠᱩ ᱫᱚᱠᱚ ᱦᱩᱭᱩᱜ ᱠᱟᱱᱟ ᱟᱵᱚᱨᱮᱱ ᱜᱟᱹᱞᱤᱢ ᱠᱚ, ᱚᱲᱟᱜ ᱨᱮᱱ ᱜᱟᱨᱡᱮᱱ ᱠᱚ, ᱚᱱᱟ ᱥᱟᱶ ᱥᱟᱶᱛᱮ ᱟᱹᱛᱩ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ᱾ ᱟᱫᱚ ᱟᱵᱚ ᱫᱚ ᱟᱵᱚᱨᱮᱱ ᱢᱟᱹᱡᱷᱤ ᱵᱟᱵᱟ ᱠᱚ ᱥᱮ ᱯᱟᱨᱜᱟᱱᱟ ᱵᱟᱵᱟ ᱠᱚᱫᱚ ᱮᱠᱮᱱ ᱵᱷᱟᱸᱰᱟᱱ ᱟᱨ ᱵᱟᱯᱞᱟ ᱪᱷᱟᱹᱴᱭᱟᱹᱨ ᱱᱚᱣᱟ ᱢᱚᱛᱚ ᱨᱮ ᱵᱮᱥᱛᱚ ᱛᱟᱦᱮᱱ ᱠᱷᱟᱡ ᱫᱚ ᱵᱟᱝ ᱦᱩᱭᱩᱜᱼᱟ᱾ ᱜᱤᱫᱽᱨᱟᱹ ᱠᱚ ᱪᱮᱫᱟᱜ ᱟᱞᱮ ᱟᱹᱛᱩ ᱨᱮ 50ᱴᱤ ᱜᱤᱫᱟᱹᱨ ᱢᱮᱱᱟᱜ ᱠᱚᱣᱟ, ᱪᱮᱫᱟᱜ ᱯᱮᱭᱟ ᱢᱟᱫᱽᱫᱷᱚᱢᱤᱠ ᱠᱚ ᱮᱢ ᱠᱮᱫᱟ, ᱵᱟᱹᱠᱤ 47 ᱫᱚ ᱪᱮᱫᱟᱜ ᱵᱟᱠᱚ ᱮᱢ ᱞᱮᱫᱟ? ᱯᱮᱭᱟ ᱡᱩᱫᱤ ᱠᱚ ᱮᱢ ᱠᱮᱫ ᱠᱷᱟᱡ ᱯᱮᱭᱟ ᱜᱮᱠᱚ ᱯᱷᱮᱞ ᱠᱮᱫᱟ, ᱪᱮᱫᱟᱜ ᱠᱚ ᱯᱷᱮᱞ ᱠᱮᱫᱟ? ᱚᱱᱟ ᱠᱚ ᱟᱵᱚ ᱱᱚᱣᱟ ᱫᱟᱭᱤᱛᱛᱚ ᱯᱟᱞᱚᱱ ᱞᱟᱜᱟᱜᱼᱟ᱾ ᱥᱠᱩᱞ ᱨᱮ ᱡᱩᱫᱤ ᱢᱟᱥᱴᱟᱨ ᱜᱤᱫᱟᱹᱨ ᱠᱚ ᱫᱷᱚᱢᱠᱟᱣᱮᱫ ᱠᱚᱣᱟ, ᱜᱟᱨᱡᱮᱱ ᱠᱚ ᱪᱟᱞᱟᱣ ᱠᱟᱛᱮ ᱫᱚᱢᱮᱞ ᱫᱚᱢᱮᱞ ᱪᱟᱞᱟᱣ ᱠᱟᱛᱮ ᱢᱟᱥᱴᱟᱨ ᱠᱚ ᱨᱩᱦᱮᱫ ᱮᱫ ᱠᱚᱣᱟ, ᱤᱧ ᱵᱟᱹᱧ ᱫᱟᱞ ᱟᱠᱟᱫᱮᱭᱟ ᱛᱤᱥ ᱦᱚᱸ, ᱤᱧ ᱨᱮᱱ ᱜᱤᱫᱟᱹᱨ ᱪᱮᱫᱟᱜ ᱮᱢ ᱫᱟᱞᱮ? ᱟᱫᱚ ᱚᱱᱠᱟ ᱞᱮᱠᱷᱟᱡ ᱫᱚ ᱵᱟᱝ ᱠᱟᱱᱟ᱾ ᱟᱵᱚ ᱡᱟᱦᱟᱸ ᱛᱤᱱᱟᱹᱜ ᱱᱚᱰᱮ ᱟᱯᱮ ᱨᱟᱹᱥᱤᱭᱟᱹ ᱠᱚ ᱢᱮᱱᱟᱜ ᱯᱮ ᱛᱟᱵᱚᱱᱟ, ᱱᱚᱣᱟ ᱥᱚᱱᱚᱛ ᱛᱟᱨᱟᱥ ᱜᱟᱶᱛᱟ ᱨᱮᱱ ᱥᱮ ᱠᱞᱟᱵᱽ ᱨᱮᱱ, ᱡᱚᱛᱚ ᱦᱚᱲ ᱜᱮ ᱡᱟᱹᱱᱤᱡ ᱢᱤᱫ ᱫᱷᱟᱣ ᱠᱟᱛᱮ ᱫᱟᱞ ᱠᱚ ᱡᱚᱢ ᱟᱠᱟᱫ ᱛᱮᱠᱚ ᱢᱟᱥᱴᱟᱨ ᱟᱠᱟᱱᱟ, ᱥᱮ ᱩᱱ ᱥᱚᱢᱚᱭ ᱡᱟᱦᱟᱸᱭ ᱠᱚᱵᱚᱱ ᱯᱟᱲᱦᱟᱣ ᱟᱠᱟᱫᱟ᱾ ᱟᱫᱚ ᱥᱤᱠᱠᱷᱟ ᱫᱚ ᱵᱷᱟᱹᱭ ᱥᱟᱥᱚᱱ ᱪᱷᱟᱲᱟ ᱥᱤᱠᱠᱷᱟ ᱫᱚ ᱵᱟᱝ ᱦᱩᱭᱩᱜᱼᱟ᱾ ᱟᱫᱚ ᱚᱱᱟ ᱦᱚᱛᱮᱡ ᱛᱮ ᱮᱴᱟᱜ ᱟᱹᱛᱩ ᱥᱮ ᱮᱴᱟᱜ ᱵᱟᱡᱟᱨ ᱨᱮᱫᱚ ᱠᱚ ᱡᱟᱦᱟᱸ ᱠᱮᱫ ᱜᱮ, ᱟᱵᱚ ᱥᱩᱨ ᱥᱩᱨ ᱛᱮ ᱡᱟᱦᱟᱸ ᱠᱚ ᱥᱠᱩᱞ ᱠᱚᱨᱮ ᱢᱮᱱᱟᱜᱼᱟ, ᱟᱵᱚ ᱫᱚ ᱢᱟᱥᱴᱟᱨ ᱠᱚᱫᱚ ᱱᱚᱣᱟ ᱵᱚᱱ ᱢᱮᱛᱟ ᱟᱠᱚ ᱢᱟ ᱡᱮ ᱜᱤᱫᱟᱹᱨ ᱵᱷᱟᱹᱜᱤ ᱧᱚᱜ ᱡᱩᱫᱤ ᱵᱟᱠᱚ ᱯᱟᱲᱦᱟᱣᱟ, ᱟᱯᱮ ᱫᱚ ᱥᱟᱥᱚᱱ ᱠᱚᱯᱮ, ᱟᱞᱮ ᱪᱮᱫ ᱦᱚᱸ ᱵᱟᱞᱮ ᱞᱟᱹᱭᱟ᱾ ᱠᱟᱨᱚᱱ ᱥᱟᱥᱚᱱ ᱪᱷᱟᱲᱟ ᱥᱤᱠᱠᱷᱟ ᱫᱚ ᱛᱤᱥ ᱦᱚᱸ ᱵᱟᱝ ᱦᱩᱭᱩᱜᱼᱟ᱾ ᱥᱤᱠᱠᱷᱟ ᱫᱚ ᱠᱳᱱᱳ ᱵᱟᱦᱟ ᱥᱚᱦᱨᱟᱭ ᱨᱟᱹᱥᱠᱟᱹ ᱨᱚᱢᱚᱡᱽ ᱟᱠᱷᱲᱟ ᱫᱚ ᱟᱨ ᱵᱟᱝ ᱠᱟᱱᱟ᱾ ᱱᱚᱣᱟ ᱫᱚ ᱡᱷᱟᱢᱮᱞᱟ ᱡᱤᱱᱤᱥ ᱠᱟᱱᱟ, ᱢᱟᱱᱮ ᱟᱹᱰᱤ ᱥᱚᱢᱚᱥᱥᱟ, ᱢᱟᱱᱮ ᱯᱟᱲᱦᱟᱜ ᱵᱟᱝ ᱥᱟᱱᱟᱣᱟ ᱚᱛᱷᱚᱪᱚ ᱯᱟᱲᱦᱟᱜ ᱦᱩᱭᱩᱜᱼᱟ᱾ ᱟᱫᱚ ᱢᱟᱥᱴᱟᱨ ᱠᱚ ᱡᱟᱛᱮ ᱚᱱᱟ ᱟᱞᱚ ᱠᱚ ᱵᱚᱛᱚᱨᱚᱜ ᱢᱟ, ᱟᱠᱚ ᱞᱮᱠᱟ ᱠᱟᱛᱮ ᱠᱚ ᱯᱟᱲᱦᱟᱣ ᱫᱟᱲᱮᱭᱟᱠᱚ ᱢᱟ, ᱚᱱᱟ ᱫᱤᱞ ᱫᱟᱲᱮ ᱟᱵᱚ ᱩᱱᱠᱩ ᱜᱚᱲᱚ ᱮᱢ ᱫᱚᱨᱠᱟᱨ ᱠᱟᱱᱟ᱾ ᱥᱩᱫᱷᱩ ᱩᱱᱤ ᱴᱷᱮᱱ ᱯᱨᱚᱥᱱᱚᱢ ᱮᱢᱟ ᱟᱨ ᱩᱛᱛᱚᱨᱮᱢ ᱠᱷᱚᱡᱚᱜᱼᱟ, ᱚᱱᱟ ᱫᱚ ᱵᱟᱝ᱾ ᱱᱤᱡᱮᱨᱟᱜ ᱪᱮᱫ ᱫᱟᱭᱤᱛᱛᱚ ᱠᱟᱱᱟ, ᱚᱱᱟ ᱦᱚᱸ ᱪᱤᱱᱛᱟᱹ ᱵᱷᱟᱵᱽᱱᱟᱭ ᱦᱩᱭᱩᱜᱼᱟ᱾ ᱢᱟᱥᱴᱟᱨ ᱡᱮᱢᱚᱱ ᱢᱟᱥᱴᱟᱨ ᱦᱩᱭ ᱠᱟᱛᱮ ᱟᱭᱟᱜ ᱪᱮᱫ ᱫᱟᱭᱤᱛᱛᱚ ᱠᱟᱱᱟ, ᱜᱟᱨᱡᱮᱱ ᱦᱩᱭ ᱠᱟᱛᱮ ᱜᱟᱨᱡᱮᱱᱟᱜ ᱪᱮᱫ ᱫᱟᱭᱤᱛᱛᱚ ᱠᱟᱱᱟ᱾ ᱪᱮᱛᱟᱱ ᱠᱩᱞᱦᱤ ᱨᱮᱠᱚ ᱛᱟᱦᱟᱨ ᱮᱫᱟ, ᱱᱟᱱᱟ ᱛᱟᱨᱱᱟᱭᱮᱫᱟ, ᱟᱨ ᱞᱟᱛᱟᱨ ᱠᱩᱞᱦᱤ ᱨᱮ ᱱᱚᱰᱮ ᱫᱚᱠᱚ ᱯᱟᱲᱦᱟᱣ ᱮᱫᱟ, ᱟᱠᱟᱥ ᱜᱤᱨᱤ ᱢᱮᱜᱷ ᱠᱚᱨᱮᱪᱷᱮ᱾ ᱟᱫᱚ ᱚᱱᱟ ᱵᱟᱱᱟᱨ ᱫᱚ ᱢᱤᱫ ᱥᱟᱶ ᱛᱮᱫᱚ ᱵᱟᱝ ᱦᱩᱭᱩᱜᱼᱟ᱾ ᱡᱚᱠᱷᱚᱱ ᱯᱟᱲᱦᱟᱜ ᱥᱚᱢᱚᱭ ᱫᱚ ᱵᱟᱝ ᱛᱟᱦᱟᱨ ᱮᱛᱟᱭ ᱦᱩᱭᱩᱜᱼᱟ, ᱯᱟᱲᱦᱟᱜ ᱨᱮᱱᱟᱜ ᱢᱤᱫᱴᱮᱱ ᱴᱟᱭᱤᱢ ᱴᱷᱤᱠ ᱛᱟᱦᱮᱱᱟ, ᱚᱱᱟ ᱴᱟᱭᱤᱢ ᱯᱚᱨᱮ ᱫᱚ ᱛᱟᱦᱟᱨ ᱮᱛᱟᱭ ᱢᱮ, ᱚᱱᱟ ᱛᱮᱫᱚ ᱚᱥᱩᱵᱤᱫᱷᱟ ᱫᱚ ᱵᱟᱹᱱᱩᱜᱼᱟ᱾ ᱠᱟᱨᱚᱱ ᱱᱚᱣᱟ ᱫᱚ ᱦᱩᱭᱩᱜ ᱠᱟᱱᱟ, ᱡᱟᱦᱟᱸ ᱡᱤᱱᱤᱥ ᱥᱚᱦᱚᱡ, ᱚᱱᱟ ᱥᱮᱫ ᱢᱚᱱᱮ ᱛᱟᱲᱟᱛᱟᱲᱤ ᱫᱟᱹᱲᱟ᱾ ᱡᱮᱢᱚᱱ ᱡᱚᱠᱷᱚᱱ ᱦᱚᱲ ᱠᱚ ᱨᱩᱣᱟᱹᱜᱼᱟ ᱥᱮ, ᱩᱱ ᱥᱚᱢᱚᱭ ᱫᱚᱠᱚ ᱢᱮᱱᱟ, "ᱴᱚᱠ ᱟᱨ ᱡᱷᱟᱞ ᱡᱚᱢ ᱵᱚᱱᱫᱚ", ᱟᱨ ᱴᱷᱤᱠ ᱤᱱᱟᱹ ᱛᱟᱠ ᱨᱮ ᱴᱚᱠ ᱟᱨ ᱡᱷᱟᱞ ᱡᱟᱦᱟᱸ ᱥᱤᱵᱤᱞᱟ ᱥᱮ, ᱦᱮᱸ, ᱡᱟᱦᱟᱸᱢ ᱡᱚᱢ ᱞᱮᱠᱷᱟᱡ ᱫᱚ ᱠᱷᱚᱛᱤ ᱦᱩᱭᱩᱜᱼᱟ᱾ ᱟᱫᱚ ᱪᱮᱛᱟᱱ ᱠᱩᱞᱦᱤ ᱨᱮ ᱡᱩᱫᱤ ᱠᱚ ᱵᱤᱨᱥᱮ ᱵᱤᱨ ᱠᱚ ᱜᱟᱭᱟᱱ ᱮᱫᱟ, ᱱᱚᱰᱮ ᱥᱤᱯᱟᱦᱤ ᱵᱤᱫᱽᱫᱨᱳᱦᱚ ᱢᱩᱠᱷᱚᱥᱛᱚᱭ ᱦᱩᱭᱩᱜᱼᱟ᱾ ᱟᱫᱚ ᱩᱱᱤ ᱫᱚ ᱱᱚᱣᱟ ᱥᱤᱯᱟᱦᱤ ᱵᱤᱫᱽᱫᱨᱳᱦᱚᱭ ᱢᱩᱠᱷᱚᱥᱛᱚᱭᱟ ᱟᱨ ᱱᱟᱥᱮ ᱵᱤᱨᱥᱮ ᱵᱤᱨ ᱜᱟᱭᱟᱱᱮ ᱧᱮᱞᱟ᱾ ᱟᱨ ᱱᱚᱣᱟ ᱫᱚ ᱠᱤᱱᱛᱩ ᱯᱚᱨᱤᱠᱠᱷᱟ ᱨᱮ ᱯᱟᱲᱟᱜ ᱜᱮᱭᱟ, ᱯᱟᱲᱟᱜ ᱜᱮᱭᱟ᱾ ᱟᱫᱚ ᱩᱱᱤ ᱵᱟᱭ ᱚᱞ ᱫᱟᱲᱮᱭᱟᱜᱼᱟ᱾ ᱟᱫᱚ ᱱᱚᱝᱠᱟ ᱠᱟᱛᱮ ᱡᱚᱛᱚ ᱨᱮᱱᱟᱜ ᱜᱮ ᱫᱚᱨᱠᱟᱨ ᱢᱮᱱᱟᱜᱼᱟ᱾ ᱡᱮᱢᱚᱱ ᱟᱵᱚ ᱠᱟᱹᱴᱤᱡ ᱨᱮ ᱢᱤᱢᱤᱫᱴᱟᱝ ᱵᱚᱭᱚᱥ ᱥᱟᱶᱛᱮ ᱢᱤᱢᱤᱫᱴᱟᱝ ᱥᱮᱬᱟ ᱨᱮᱱᱟᱜ ᱢᱤᱫᱴᱮᱱ ᱥᱚᱢᱯᱚᱨᱠᱚ ᱢᱮᱱᱟᱜᱼᱟ᱾ ᱟᱫᱚ ᱚᱱᱠᱟ ᱜᱮ ᱡᱟᱦᱟᱸᱴᱟᱜ ᱥᱚᱢᱚᱭ ᱡᱟᱦᱟᱸᱴᱟᱜ ᱫᱚᱨᱠᱟᱨ, ᱚᱱᱟ ᱵᱚᱱ ᱥᱮᱬᱟᱭᱟ᱾ ᱟᱨ ᱛᱟᱦᱞᱮ ᱠᱷᱟᱱ ᱜᱮ ᱟᱵᱚ ᱥᱚᱨᱮᱥ ᱡᱟᱭᱜᱟ ᱨᱮᱵᱚᱱ ᱥᱮᱴᱮᱨ ᱫᱟᱲᱮᱭᱟᱜᱼᱟ᱾ ᱟᱨ ᱟᱛᱳ ᱨᱮ ᱱᱚᱜᱼᱚᱭ ᱮᱠᱚᱛᱟ ᱵᱟᱝᱛᱮ ᱢᱟᱹᱡᱷᱤ ᱵᱟᱵᱟ ᱛᱟᱠᱚ ᱦᱚᱸ ᱵᱮᱪᱟᱨᱤ ᱠᱚ ᱪᱤᱠᱟᱹᱭᱟ, ᱯᱮᱭᱟ ᱯᱩᱱᱭᱟᱹ ᱠᱟᱛᱮ ᱢᱟᱹᱡᱷᱤ, ᱢᱤᱢᱤᱫᱴᱟᱝ ᱵᱷᱳᱴ ᱨᱮ ᱢᱤᱫᱴᱤᱡ ᱠᱟᱛᱮ ᱢᱟᱹᱡᱷᱤ ᱠᱚ ᱵᱟᱹᱲᱛᱤᱜᱼᱟ᱾ ᱱᱩᱠᱩ ᱫᱚ ᱦᱟᱱᱟ ᱯᱟᱨᱴᱤ, ᱦᱟᱹᱱᱤ ᱫᱚ ᱱᱟᱣᱟ ᱯᱟᱨᱴᱤ, ᱱᱩᱭ ᱟᱡ ᱢᱤᱫᱴᱤᱡ ᱮ ᱢᱟᱹᱡᱷᱤ, ᱦᱟᱹᱱᱤ ᱦᱟᱱᱛᱮ ᱨᱮ ᱢᱤᱫᱴᱟᱝ ᱮ ᱢᱟᱹᱡᱷᱤᱭᱮᱱᱟ, ᱢᱟᱱᱮ ᱚᱠᱚᱭ ᱥᱟᱶ ᱦᱚᱸ ᱚᱠᱚᱭᱟᱜ ᱥᱚᱢᱯᱚᱨᱠᱚ ᱵᱟᱹᱱᱩᱜᱼᱟ᱾ ᱟᱨ ᱱᱤᱭᱟᱹ ᱛᱟᱠ ᱨᱮ ᱟᱹᱛᱩ ᱨᱮᱱᱟᱜ ᱢᱤᱫᱴᱟᱝ ᱥᱳᱥᱟᱞ ᱯᱚᱞᱤᱴᱤᱠᱥ, ᱡᱟᱦᱟᱸᱭ ᱡᱩᱫᱤ ᱠᱟᱹᱴᱤᱡ ᱮ ᱩᱱᱱᱚᱛᱤᱭᱮᱫ ᱠᱷᱟᱱ, ᱢᱟᱨ ᱟᱫᱚ ᱩᱱᱤ ᱫᱚ ᱵᱚᱸᱜᱟ ᱠᱤᱥᱟᱹᱬ ᱛᱟᱱᱟᱜ ᱫᱳᱥᱮ ᱢᱮ, ᱵᱟᱠᱷᱟᱱ ᱰᱟᱹᱱ ᱤᱛᱛᱟᱫᱤ᱾ ᱢᱟᱱᱮ ᱱᱚᱣᱟ ᱛᱮᱫᱚ ᱦᱚᱲ ᱥᱟᱯᱳᱨᱴᱟᱨ ᱰᱷᱮᱨ ᱠᱚ ᱧᱟᱢᱚᱜᱼᱟ ᱟᱨ ᱦᱚᱲ ᱠᱚ ᱠᱟᱭᱫᱟᱜᱼᱟ᱾ ᱟᱫᱚ ᱵᱮᱯᱟᱨ ᱫᱚ ᱦᱩᱭᱩᱜ ᱠᱟᱱᱟ, ᱢᱤᱫ ᱦᱚᱲ ᱟᱢ ᱥᱟᱢᱚᱭᱤᱠ ᱮᱢ ᱠᱟᱭᱫᱟᱭᱮᱭᱟ, ᱢᱮᱱᱠᱷᱟᱱ ᱟᱢ ᱫᱚ ᱪᱤᱨᱚᱫᱤᱱ ᱞᱟᱹᱜᱤᱫ ᱮᱢ ᱠᱟᱭᱫᱟ᱾